ᱥᱟᱱᱟᱢ ᱠᱚ ᱡᱚᱦᱟᱨ᱾ ᱤᱧ ᱜᱮ ᱜᱚᱝᱜᱟᱨᱟᱱᱤ ᱛᱷᱟᱯᱟ᱾ 9 ᱟᱜᱚᱥᱴ ᱟᱹᱫᱤᱵᱟᱹᱥᱤ ᱫᱤᱵᱚᱥ ᱥᱟᱱᱟᱢ ᱦᱚᱲ ᱵᱚᱱ ᱢᱟᱱᱟᱣᱮᱫᱼᱟ ᱛᱮᱦᱮᱧ ᱫᱤᱥᱚᱢ ᱡᱟᱠᱟᱛ ᱨᱮ᱾ ᱟᱨ ᱢᱟᱱᱟᱣ ᱦᱚᱸ ᱫᱚᱨᱠᱟᱨ ᱠᱟᱱᱟ, ᱟᱵᱚ ᱟᱹᱫᱤᱵᱟᱹᱥᱤ ᱫᱤᱵᱚᱥ ᱠᱟᱱᱟ᱾ ᱟᱨ ᱡᱟᱦᱟᱸ ᱟᱹᱫᱤᱵᱟᱹᱥᱤ ᱫᱤᱵᱚᱥ ᱨᱮ ᱛᱮᱦᱮᱧ ᱱᱚᱣᱟ ᱡᱚᱛᱚ ᱥᱟᱱᱛᱟᱲ ᱟᱵᱚ ᱢᱟᱱᱮ ᱠᱟᱛᱷᱟ ᱵᱚᱱ ᱫᱚᱦᱚᱭ ᱢᱟ, ᱟᱵᱚᱣᱟᱜ ᱦᱚᱠ ᱟᱹᱭᱫᱟᱹᱨᱤ ᱞᱟᱹᱜᱤᱫ ᱵᱚᱱ ᱞᱟᱹᱲᱦᱟᱹᱭ ᱢᱟ, ᱟᱵᱚᱣᱟᱜ ᱦᱚᱠ ᱟᱹᱭᱫᱟᱹᱨᱤ ᱞᱟᱹᱜᱤᱫ ᱡᱟᱦᱟᱸᱭ ᱟᱵᱚᱣᱟᱜ ᱦᱩᱞᱜᱟᱹᱨᱤ ᱠᱚ ᱡᱟᱦᱟᱸᱭ ᱢᱟᱭᱟᱢ ᱠᱚ ᱞᱤᱸᱜᱤ ᱞᱮᱜᱼᱟ, ᱚᱱᱟ ᱠᱚᱵᱚᱱ ᱫᱤᱥᱟᱹᱭ ᱢᱟ᱾ ᱚᱱᱟ ᱫᱤᱥᱟᱹ ᱠᱟᱛᱮ ᱡᱟᱦᱟᱸ ᱛᱤᱥ ᱜᱮ ᱡᱩᱫᱤ ᱟᱵᱚᱣᱟᱜ ᱦᱚᱠ ᱨᱮᱱᱟᱜ ᱠᱟᱛᱷᱟ ᱦᱩᱭᱩᱜᱼᱟ, ᱟᱵᱚᱣᱟᱜ ᱦᱚᱠ ᱨᱮᱱᱟᱜ ᱞᱟᱹᱲᱦᱟᱹᱭ ᱦᱩᱭᱩᱜᱼᱟ, ᱮᱱᱠᱷᱟᱱ ᱚᱸᱰᱮ ᱫᱚᱵᱚᱱ ᱡᱩᱢᱤᱫᱚᱜ ᱢᱟ᱾ ᱟᱨ ᱡᱩᱫᱤ ᱨᱚᱲ ᱵᱟᱢ ᱫᱟᱲᱮᱭᱟᱜ ᱠᱟᱱᱟ ᱟᱵᱚᱣᱟᱜ ᱦᱚᱠ ᱟᱹᱭᱫᱟᱹᱨᱤ ᱞᱟᱹᱜᱤᱫ, ᱟᱨ ᱡᱩᱫᱤ ᱡᱟᱦᱟᱸᱭ ᱢᱤᱫ ᱦᱚᱲᱮ ᱨᱚᱲᱮᱜᱼᱟ, ᱮᱱᱠᱷᱟᱱ ᱫᱚ ᱥᱮᱱ ᱠᱟᱛᱮ ᱨᱮᱦᱚᱸ ᱩᱱᱤ ᱴᱷᱮᱱ ᱫᱚ ᱢᱟᱱᱮ ᱛᱤᱸᱜᱩᱱ ᱢᱮ, ᱡᱟᱛᱮ ᱵᱚᱱ ᱥᱟᱸᱜᱮ ᱞᱮᱠᱷᱟᱱ ᱩᱱᱤ ᱢᱤᱫ ᱦᱚᱲᱟᱜ ᱨᱚᱲ ᱛᱮᱜᱮ ᱥᱟᱱᱟᱢ, ᱩᱱᱤ ᱡᱟᱦᱟᱸ ᱢᱤᱫ ᱦᱚᱲᱮ ᱨᱚᱲᱮᱜᱼᱟ, ᱮᱱᱠᱷᱟᱱ ᱫᱚ ᱥᱟᱱᱟᱢ ᱦᱚᱲ ᱩᱱᱤᱭᱟᱜ ᱢᱟᱱᱮ ᱫᱟᱲᱮ ᱧᱟᱢᱟ᱾ ᱮᱱᱠᱷᱟᱱ ᱫᱚ ᱱᱚᱝᱠᱟ ᱜᱮ ᱡᱟᱦᱟᱸ ᱛᱤᱥ ᱜᱮ ᱟᱵᱚ ᱟᱹᱫᱤᱵᱟᱹᱥᱤ ᱫᱤᱵᱚᱥ ᱦᱩᱭᱩᱜ ᱢᱟ, ᱡᱩᱢᱤᱫᱚᱜ ᱢᱟᱵᱚᱱ, ᱟᱵᱚᱣᱟᱜ ᱡᱩᱢᱤᱫ ᱵᱚᱱ ᱩᱫᱩᱜ ᱢᱟ᱾ ᱟᱨ ᱛᱮᱦᱮᱧ ᱱᱚᱣᱟ ᱡᱚᱦᱟᱨ ᱤᱱᱰᱤᱭᱟ ᱪᱮᱱᱮᱞ ᱨᱮᱧ ᱨᱚᱲᱮᱜᱼᱟ, ᱟᱨ ᱛᱟᱵᱚᱱ ᱱᱚᱣᱟ ᱡᱚᱦᱟᱨ ᱤᱱᱰᱤᱭᱟ ᱪᱮᱱᱮᱞ ᱛᱟᱵᱚᱱ ᱥᱟᱵᱥᱠᱨᱟᱭᱤᱵ ᱢᱟ᱾ ᱛᱮᱦᱮᱧ ᱱᱚᱣᱟ ᱢᱟᱫᱽᱫᱷᱚᱢ ᱛᱮᱜᱮ ᱛᱮᱦᱮᱧ ᱤᱧ ᱡᱟᱦᱟᱸᱧ ᱨᱚᱲᱮᱜᱼᱟ, ᱟᱨ ᱰᱷᱮᱨ ᱛᱮ ᱰᱷᱮᱨ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱥᱟᱱᱟᱢ ᱠᱚᱜᱮ ᱡᱚᱦᱟᱨ᱾